ᱡᱚᱛᱚ ᱠᱚᱜᱮ ᱡᱚᱦᱟᱨ᱾ ᱛᱮᱦᱮᱧ ᱤᱧ ᱠᱟᱹᱥᱤ ᱡᱤᱞ ᱩᱛᱩᱧ ᱵᱮᱱᱟᱣ ᱞᱟᱹᱜᱤᱫ ᱤᱧ᱾ ᱛᱚᱵᱮ ᱟᱞᱮ ᱚᱲᱟᱜ ᱨᱮ ᱪᱮᱫ ᱞᱮᱠᱟ ᱠᱟᱹᱥᱤ ᱡᱤᱞ ᱩᱛᱩ ᱞᱮ ᱵᱮᱱᱟᱣ ᱟᱞᱮ, ᱚᱱᱟ ᱧᱮᱞ ᱵᱟᱠᱷᱨᱟ ᱵᱷᱤᱰᱤᱭᱳ ᱮᱦᱚᱵ ᱠᱷᱚᱱ ᱢᱩᱪᱟᱹᱫ ᱧᱮᱞ ᱯᱮ, ᱛᱟᱞᱟᱨᱮ ᱟᱞᱚ ᱯᱮ ᱥᱠᱤᱯᱟ ᱱᱟᱦᱟᱜ ᱯᱮ᱾ ᱡᱚᱛᱚ ᱠᱷᱚᱱ ᱮᱦᱚᱵ ᱨᱮ ᱱᱚᱜᱼᱚᱭ ᱛᱚᱨᱟᱧ ᱟᱫᱷᱟ ᱠᱤᱞᱳ ᱠᱟᱹᱥᱤ ᱡᱤᱞᱤᱧ ᱤᱫᱤ ᱟᱠᱟᱫᱼᱟ, ᱚᱱᱟ ᱵᱮᱥ ᱴᱷᱤᱠ ᱟᱹᱨᱩᱵ ᱥᱟᱯᱷᱟ ᱠᱟᱛᱮᱧ ᱫᱚᱦᱚ ᱟᱠᱟᱫᱼᱟ᱾ ᱱᱤᱛᱚᱜ ᱱᱚᱣᱟᱧ ᱢᱮᱨᱤᱱᱮᱴᱟ᱾ ᱢᱮᱨᱤᱱᱮᱴ ᱵᱟᱠᱷᱨᱟ ᱠᱚᱢ ᱫᱷᱟᱨᱟ ᱵᱩᱞᱩᱝ ᱤᱧ ᱮᱢᱮᱜᱼᱟ, ᱟᱨᱤᱧ ᱮᱢᱟ ᱦᱟᱯ ᱪᱟᱢᱚᱪ ᱜᱟᱱ ᱥᱟᱥᱟᱝ᱾ ᱱᱤᱛᱚᱜ ᱤᱧ ᱮᱢᱮᱜᱼᱟ ᱠᱚᱢ ᱫᱷᱟᱨᱟ ᱟᱫᱟ ᱯᱮᱥᱴ, ᱟᱨᱤᱧ ᱮᱢᱮᱜᱼᱟ ᱨᱟᱹᱥᱩᱱ ᱯᱮᱥᱴ, ᱟᱨ ᱱᱚᱣᱟ ᱦᱩᱭᱩᱜ ᱠᱟᱱᱟ ᱞᱮᱢᱵᱩ᱾ ᱱᱚᱰᱮ ᱠᱚᱢ ᱫᱷᱟᱨᱟ ᱨᱟᱥᱟᱧ ᱨᱚᱰᱚᱡ ᱧᱚᱜᱟᱜ ᱠᱟᱱᱟ᱾ ᱱᱚᱣᱟ ᱞᱮᱢᱵᱩ ᱡᱟᱭᱜᱟ ᱨᱮ ᱵᱤᱱᱟᱹ ᱠᱷᱚᱴᱟ ᱵᱟᱞᱟ ᱫᱚᱦᱤ ᱦᱚᱸᱯᱮ ᱮᱢ ᱫᱟᱲᱮᱭᱟᱜᱼᱟ ᱯᱮ᱾ ᱱᱤᱛᱚᱜ ᱵᱮᱥ ᱴᱷᱤᱠ ᱤᱧ ᱥᱤᱯᱤ ᱢᱮᱥᱟᱭᱮᱜᱼᱟ, ᱤᱱᱟᱹᱠᱷᱟᱱ ᱫᱚ ᱢᱚᱥᱞᱟ ᱟᱨ ᱡᱤᱞ ᱵᱮᱥ ᱴᱷᱤᱠ ᱢᱮᱥᱟᱜᱼᱟ᱾ ᱱᱚᱣᱟ ᱫᱚ ᱥᱤᱯᱤ ᱢᱮᱥᱟ ᱦᱩᱭ ᱠᱮᱜᱼᱟᱹᱧ᱾ ᱱᱤᱛᱚᱜ ᱫᱚ ᱱᱚᱣᱟ ᱮᱥᱮᱫ ᱠᱟᱛᱮ 1 ᱜᱷᱚᱱᱴᱟ ᱵᱟᱠᱷᱨᱟ ᱢᱮᱨᱤᱱᱮᱴ ᱵᱟᱠᱷᱨᱟᱧ ᱫᱚᱦᱚᱭᱮᱜᱼᱟ᱾ ᱱᱚᱣᱟ ᱛᱚᱨᱟ 1 ᱜᱷᱚᱱᱴᱟ ᱢᱟ ᱦᱩᱭᱱᱟ᱾ ᱱᱤᱛᱚᱜ ᱫᱚ ᱩᱛᱩ ᱵᱟᱠᱷᱨᱟ ᱫᱮᱞᱟ ᱵᱚᱱ ᱨᱮᱰᱤᱭᱟᱵᱚᱱ᱾ ᱩᱛᱩ ᱵᱟᱠᱷᱨᱟ ᱱᱚᱣᱟ ᱛᱚᱨᱟ ᱠᱚᱨᱮᱧ ᱪᱚᱸᱫᱟ ᱟᱠᱟᱫᱼᱟ, ᱠᱚᱨᱮ ᱢᱟ ᱞᱚᱞᱚᱭᱮᱱᱟ᱾ ᱱᱤᱛᱚᱜ ᱛᱩᱲᱤ ᱥᱩᱱᱩᱢᱤᱧ ᱮᱢᱮᱜᱼᱟ᱾ ᱱᱚᱣᱟ ᱛᱚᱨᱟ ᱥᱩᱱᱩᱢ ᱢᱟ ᱞᱚᱞᱚᱭᱮᱱᱟ᱾ ᱱᱤᱛᱚᱜ ᱛᱮᱡᱽ ᱯᱟᱛᱟᱧ ᱮᱢᱮᱜᱼᱟ᱾ ᱱᱤᱛᱚᱜ ᱫᱚ ᱠᱚᱢ ᱫᱷᱟᱨᱟ ᱪᱤᱱᱤᱧ ᱮᱢᱮᱜᱼᱟ, ᱤᱱᱠᱟᱹ ᱫᱚ ᱵᱮᱥ ᱫᱷᱟᱨᱟ ᱠᱟᱞᱟᱨ ᱦᱤᱡᱩᱜᱼᱟ᱾ ᱱᱚᱣᱟ ᱛᱚᱨᱟ ᱪᱤᱱᱤ ᱢᱟ ᱢᱮᱞᱴ ᱮᱱᱟ᱾ ᱱᱤᱛᱚᱜ ᱫᱚᱧ ᱮᱢᱟ ᱢᱤᱫᱴᱤᱡ ᱟᱱᱟᱥᱤ ᱵᱟᱦᱟ, ᱢᱤᱫᱴᱤᱡ ᱢᱟᱨᱟᱝ ᱤᱞᱟᱭᱪᱤ, ᱦᱩᱰᱤᱧ ᱤᱞᱟᱭᱪᱤ, ᱰᱟᱞᱪᱤᱱᱤ ᱟᱨ ᱯᱟᱸᱪᱴᱤ ᱜᱟᱱ ᱞᱚᱵᱚᱝᱜᱚ᱾ ᱟᱨ ᱱᱤᱛᱚᱜ ᱤᱧ ᱮᱢᱮᱜᱼᱟ ᱯᱮᱸᱭᱟᱡᱽ, ᱱᱚᱝᱠᱟ ᱜᱮᱫ ᱠᱟᱛᱮᱧ ᱫᱚᱦᱚ ᱞᱮᱫ ᱛᱟᱦᱮᱸ ᱫᱚᱧ᱾ ᱱᱚᱣᱟ ᱯᱮᱭᱟ ᱢᱤᱰᱤᱭᱟᱢ ᱥᱟᱭᱤᱡᱽ ᱯᱮᱸᱭᱟᱡᱽ ᱠᱟᱱᱟ, ᱚᱱᱟᱧ ᱮᱢᱮᱜᱼᱟ᱾ ᱟᱨ ᱱᱤᱛᱚᱜ ᱵᱮᱥ ᱛᱮᱧ ᱜᱷᱟᱱᱴᱟᱭᱮᱜᱼᱟ᱾ ᱱᱚᱜᱼᱚᱭ ᱛᱚᱨᱟ ᱯᱮᱸᱭᱟᱡᱽ ᱢᱟ ᱟᱨᱟᱜ ᱮᱱᱟ᱾ ᱱᱤᱛᱚᱜ ᱤᱧ ᱮᱢᱮᱜᱼᱟ ᱯᱮᱸᱭᱟᱡᱽ ᱯᱮᱥᱴ᱾ ᱱᱤᱛᱚᱜ ᱤᱧ ᱮᱢᱮᱜᱼᱟ ᱨᱟᱹᱥᱩᱱ ᱯᱮᱥᱴ᱾ ᱟᱨᱤᱧ ᱮᱢᱮᱜᱼᱟ ᱟᱫᱟ ᱯᱮᱥᱴ᱾ ᱟᱨ ᱱᱤᱛᱚᱜ ᱵᱮᱥ ᱛᱮᱧ ᱜᱷᱟᱱᱴᱟᱭᱮᱜᱼᱟ, ᱮᱱᱠᱷᱟᱱ ᱫᱚ ᱢᱚᱥᱞᱟ ᱤᱥᱤᱱᱚᱜᱼᱟ᱾ ᱱᱤᱛᱚᱜ ᱤᱧ ᱮᱢᱮᱜᱼᱟ ᱨᱚᱦᱚᱲ ᱢᱟᱹᱨᱤᱪ ᱯᱮᱥᱴ᱾ ᱱᱚᱣᱟ ᱡᱟᱭᱜᱟ ᱨᱮ ᱟᱯᱮ ᱨᱚᱦᱚᱲ ᱢᱟᱹᱨᱤᱪ ᱜᱩᱸᱰᱟᱹ ᱦᱚᱸᱯᱮ ᱮᱢ ᱫᱟᱲᱮᱭᱟᱜᱼᱟ ᱯᱮ᱾ ᱱᱚᱣᱟ ᱛᱚᱨᱟ ᱢᱚᱥᱞᱟ ᱢᱟ ᱤᱥᱤᱱ ᱤᱫᱤᱭᱮᱱᱟ᱾ ᱱᱤᱛᱚᱜ ᱠᱟᱥᱢᱤᱨᱤ ᱞᱟᱞ ᱢᱤᱨᱪ ᱯᱟᱣᱰᱟᱨ ᱤᱧ ᱮᱢᱮᱜᱼᱟ, ᱱᱚᱣᱟ ᱵᱮᱥ ᱫᱷᱟᱨᱟ ᱠᱟᱞᱟᱨ ᱦᱤᱡᱩᱜᱼᱟ, ᱚᱱᱟ ᱠᱷᱟᱹᱛᱤᱨ ᱱᱚᱣᱟ ᱦᱟᱲᱦᱟᱫ ᱫᱚ ᱵᱟᱭ ᱦᱟᱲᱦᱟᱫᱼᱟ᱾ ᱱᱤᱛᱚᱜ ᱤᱧ ᱮᱢᱮᱜᱼᱟ ᱡᱤᱨᱟ ᱟᱨ ᱫᱷᱚᱱᱤᱭᱟᱹ ᱯᱟᱣᱰᱟᱨ᱾ ᱟᱨ ᱵᱮᱥ ᱛᱮᱧ ᱜᱷᱟᱱᱴᱟᱭᱮᱜᱼᱟ᱾ ᱱᱚᱰᱮ ᱥᱟᱥᱟᱝ ᱤᱧ ᱮᱢᱮᱜᱼᱟ, ᱡᱮᱦᱮᱛᱩ ᱠᱚᱢ ᱫᱷᱟᱨᱟᱧ ᱮᱢᱮᱜᱼᱟ, ᱡᱮᱦᱮᱛᱩ ᱢᱮᱨᱤᱱᱮᱴ ᱡᱚᱠᱷᱚᱱ ᱥᱟᱥᱟᱝ ᱮᱢ ᱞᱮᱱ ᱛᱟᱦᱮᱸ ᱫᱚ᱾ ᱱᱤᱛᱚᱜ ᱡᱟᱦᱟᱸ ᱢᱮᱨᱤᱱᱮᱴ ᱠᱟᱛᱮ ᱡᱤᱞ ᱤᱧ ᱫᱚᱦᱚ ᱞᱮᱫ ᱛᱟᱦᱮᱸ ᱫᱤᱧ, ᱚᱱᱟᱧ ᱮᱢᱮᱜᱼᱟ ᱟᱨ ᱵᱮᱥ ᱛᱮᱧ ᱜᱷᱟᱱᱴᱟᱭᱮᱜᱼᱟ᱾ ᱱᱤᱛᱚᱜ ᱫᱚ ᱤᱧ ᱵᱩᱞᱩᱝ ᱤᱧ ᱮᱢᱮᱜᱼᱟ᱾ ᱵᱩᱞᱩᱝ ᱫᱚ ᱥᱤᱵᱤᱞ ᱦᱤᱥᱟᱹᱵ ᱛᱮ, ᱡᱮᱦᱮᱛᱩ ᱠᱤ ᱢᱮᱨᱤᱱᱮᱴ ᱡᱚᱠᱷᱚᱱ ᱵᱩᱞᱩᱝ ᱮᱢ ᱞᱮᱫ ᱛᱟᱦᱮᱸ ᱫᱚ᱾ ᱱᱤᱛᱚᱜ ᱵᱮᱥ ᱫᱷᱟᱨᱟ ᱜᱷᱟᱱᱴᱟ ᱠᱟᱛᱮ, ᱱᱤᱛᱚᱜ ᱢᱤᱰᱤᱭᱟᱢ ᱯᱷᱞᱮᱢ ᱛᱮ ᱮᱥᱮᱫ ᱠᱟᱛᱮ 20 ᱢᱤᱱᱤᱴ ᱵᱟᱠᱷᱨᱟ ᱤᱧ ᱠᱚᱥᱟᱣ ᱦᱚᱪᱚᱭᱮᱜᱼᱟ ᱡᱤᱞ᱾ ᱱᱚᱣᱟ ᱛᱟᱦᱞᱮ 20 ᱢᱤᱱᱤᱴ ᱢᱟ ᱦᱩᱭᱱᱟ᱾ ᱛᱟᱞᱟ ᱛᱟᱞᱟ ᱨᱮ ᱱᱚᱝᱠᱟᱧ ᱜᱷᱟᱱᱴᱟᱜ ᱠᱟᱱ ᱛᱟᱦᱮᱸ, ᱵᱟᱝᱠᱷᱟᱱ ᱫᱚ ᱞᱟᱛᱟᱨ ᱨᱮ ᱡᱟᱞᱟᱫᱚᱜᱼᱟ᱾ ᱢᱚᱥᱞᱟ ᱵᱮᱥ ᱫᱷᱟᱨᱟ ᱠᱚᱥᱟᱭᱮᱱᱟ᱾ ᱱᱤᱛᱚᱜ ᱤᱧ ᱢᱤᱴ ᱢᱚᱥᱞᱟᱧ ᱮᱢᱮᱜᱼᱟ᱾ ᱱᱤᱛᱚᱜ 2 ᱢᱤᱱᱤᱴ ᱵᱟᱠᱷᱨᱟ ᱱᱚᱝᱠᱟᱧ ᱯᱷᱨᱟᱭᱮᱜᱼᱟ᱾ ᱱᱚᱣᱟ ᱛᱮ 2 ᱢᱤᱱᱤᱴ ᱯᱚᱨᱮ ᱱᱤᱛᱚᱜ ᱞᱚᱞᱚ ᱫᱟᱜ ᱤᱧ ᱮᱢᱮᱜᱼᱟ ᱨᱟᱥᱟ ᱵᱟᱠᱷᱨᱟ᱾ ᱱᱚᱰᱮ ᱞᱚᱞᱚ ᱫᱟᱜ ᱤᱧ ᱮᱢᱮᱜᱼᱟ, ᱪᱤᱠᱟᱹᱛᱮ ᱵᱮᱨᱮᱞ ᱫᱟᱜ ᱮᱢ ᱞᱮᱱᱠᱷᱟᱱ ᱚᱱᱟ ᱱᱟᱥᱮ ᱫᱷᱟᱨᱟ ᱯᱟᱥᱟᱜ ᱜᱮ ᱵᱩᱡᱷᱟᱹᱜᱼᱟ᱾ ᱱᱤᱛᱚᱜ ᱱᱚᱝᱠᱟ ᱵᱮᱥ ᱛᱮᱧ ᱜᱷᱟᱱᱴᱟᱭᱮᱜᱼᱟ ᱟᱨ ᱱᱚᱝᱠᱟ ᱮᱥᱮᱫ ᱠᱟᱛᱮ 30 ᱢᱤᱱᱤᱴ ᱵᱟᱠᱷᱨᱟ ᱦᱟᱭ ᱯᱷᱞᱮᱢ ᱛᱮ ᱤᱥᱤᱱᱮᱜ ᱟᱹᱧ᱾ ᱱᱚᱣᱟ ᱛᱟᱦᱞᱮ ᱧᱮᱞ ᱯᱮ, 30 ᱢᱤᱱᱤᱴ ᱯᱚᱨᱮ ᱟᱹᱰᱤ ᱵᱮᱥ ᱧᱮᱞᱚᱜ ᱠᱟᱱᱟ, ᱨᱟᱥᱟ ᱦᱚᱸ ᱟᱸᱡᱮᱫ ᱮᱱᱟ, ᱟᱹᱰᱤ ᱵᱮᱥ ᱛᱮ ᱧᱮᱞᱚᱜ ᱠᱟᱱᱟ᱾ ᱛᱚᱵᱮ ᱱᱚᱣᱟ ᱛᱟᱦᱞᱮ ᱟᱞᱮ ᱱᱚᱝᱠᱟ ᱞᱮ ᱩᱛᱩ ᱞᱮ ᱵᱮᱱᱟᱣ ᱟᱞᱮ᱾ ᱛᱚᱵᱮ ᱪᱮᱫ ᱞᱮᱠᱟ ᱯᱮ ᱵᱩᱡᱷᱟᱹᱣ ᱠᱮᱜᱼᱟ ᱯᱮ, ᱠᱚᱢᱮᱱᱴ ᱠᱟᱛᱮ ᱱᱤᱥᱪᱚᱭ ᱢᱮᱱ ᱯᱮ᱾ ᱟᱨ ᱪᱮᱱᱮᱞ ᱥᱟᱵᱥᱠᱨᱟᱭᱤᱵ ᱠᱟᱜ ᱯᱮ ᱟᱨ ᱞᱟᱭᱤᱠ ᱯᱮ, ᱟᱨ ᱡᱩᱫᱤ ᱱᱚᱣᱟ ᱯᱚᱥᱚᱱᱫ ᱠᱟᱜ ᱠᱟᱱᱟ ᱯᱮ ᱛᱚᱵᱮ ᱥᱮᱭᱟᱨ ᱠᱟᱜ ᱯᱮ᱾